ᱯᱟᱜᱽᱞᱤ ᱠᱩᱲᱤ ᱡᱟᱦᱟᱸ ᱛᱤᱱᱟᱹᱜ ᱵᱟᱹᱲᱤᱡ ᱮ ᱨᱚᱲ ᱟᱠᱟᱫ ᱥᱮ ᱵᱟᱹᱲᱤᱡ ᱮᱜᱮᱨᱮᱫ ᱠᱚ ᱨᱚᱲ, ᱵᱚᱞᱮ ᱢᱚᱬᱮ ᱦᱚᱲᱟᱜ ᱦᱚᱸ ᱠᱳᱭ ᱵᱷᱮᱞᱩ ᱵᱟᱭ ᱮᱢᱟᱣᱟᱜ ᱠᱟᱱᱟ᱾ ᱧᱮᱞᱮ ᱯᱮ ᱱᱤᱭᱟᱹ ᱨᱚᱲ ᱨᱮ ᱱᱟᱥᱮᱭᱟᱜ ᱦᱚᱸ ᱵᱟᱭ ᱫᱷᱟᱢᱠᱟᱜ ᱠᱟᱱᱟ, ᱧᱮᱞ ᱯᱮ᱾ ᱥᱟᱱᱛᱟᱲᱤ ᱛᱮ ᱞᱟᱹᱭ ᱠᱚ ᱢᱮ᱾ जैसे कि बड़ी भाषा, जैसे कि बड़ी भाषा, ᱡᱮᱢᱚᱱ ᱟᱵᱚ ᱵᱚᱰᱤ ᱨᱮᱱᱟᱜ ᱯᱨᱟᱭᱵᱷᱮᱴ ᱯᱟᱨᱴ, ᱡᱮᱥᱮ ᱜᱳᱯᱚᱱ ᱚᱝᱜᱚ ᱠᱚ ᱢᱮᱱ ᱠᱟᱫᱟ, ᱥᱮ ᱡᱮᱥᱮ ᱦᱚᱲ ᱛᱮᱠᱚ ᱢᱮᱱ ᱠᱟᱫᱟ, ᱞᱟᱹᱭᱟᱢ ᱠᱟᱹᱱᱟᱹᱧ ᱜᱳᱯᱚᱱ ᱚᱝᱜᱚ ᱫᱚ ᱥᱟᱱᱛᱟᱲᱤ ᱛᱮ ᱪᱮᱫ ᱠᱚ ᱢᱮᱛᱟᱜᱼᱟ? ᱩᱠᱩ ᱫᱟᱱᱟᱝ, ᱩᱠᱩ ᱫᱟᱱᱟᱝ ᱢᱤᱫᱴᱮᱱ ᱟᱵᱚ ᱦᱚᱲᱢᱚᱣᱟᱜ᱾ ᱟᱭᱢᱟ ᱦᱚᱲ ᱤᱧ ᱵᱟᱲᱟᱭᱟ, ᱴᱷᱤᱠ ᱜᱮᱭᱟ, ᱡᱚᱛᱚ ᱦᱚᱲ ᱫᱚ ᱵᱟᱠᱚ ᱵᱟᱲᱟᱭᱟ᱾ ᱟᱵᱚᱣᱟᱜ ᱡᱮ ᱩᱠᱩ ᱫᱟᱱᱟᱝ ᱡᱮ ᱢᱟᱥᱴᱟᱨ ᱵᱟᱹᱵᱩ, ᱛᱚ ᱛᱮᱦᱮᱧ ᱠᱷᱚᱱ ᱱᱩᱭ ᱯᱟᱜᱽᱞᱤ ᱠᱩᱲᱤ ᱱᱤᱭᱟᱹ ᱟᱵᱚᱣᱟᱜ ᱡᱮ ᱜᱳᱯᱚᱱ ᱚᱝᱜᱚ ᱨᱮᱱᱟᱜ ᱠᱟᱛᱷᱟ ᱢᱮᱱᱟᱜᱼᱟ, ᱚᱱᱟ ᱫᱚ ᱵᱟᱭ ᱢᱮᱱᱟ᱾ ᱟᱨ ᱥᱩᱢᱚᱱ ᱵᱟᱹᱵᱩ, ᱥᱩᱢᱚᱱ ᱵᱟᱹᱵᱩ, ᱟᱹᱞᱤᱧ ᱫᱚᱞᱤᱧ ᱵᱚᱭᱦᱟ ᱠᱩᱲᱤ ᱠᱚᱲᱟ ᱠᱟᱱᱟᱞᱤᱧ, ᱟᱨ ᱱᱤᱭᱟᱹ ᱠᱚᱫᱚ ᱟᱹᱞᱤᱧ ᱵᱷᱤᱛᱨᱤ ᱨᱮ ᱱᱤᱭᱟᱹ ᱠᱚᱫᱚ ᱡᱷᱩᱴ ᱡᱷᱟᱢᱮᱞᱟ ᱠᱚᱫᱚ ᱵᱟᱝ ᱛᱟᱦᱮᱱᱟ᱾ ᱡᱮᱭᱥᱮ ᱠᱤ ᱟᱹᱞᱤᱧ ᱥᱮᱫᱟᱭ ᱞᱮ ᱛᱮᱜᱮ ᱞᱤᱧ ᱯᱷᱳᱱ ᱵᱟᱲᱟ ᱡᱚᱱᱚᱜ ᱠᱟᱱ ᱛᱟᱦᱮᱱᱟ, ᱞᱤᱧ, "ᱵᱟᱹᱵᱩ, ᱛᱤᱥᱮᱢ ᱦᱮᱡ ᱮᱱᱟ ᱵᱮᱴᱟ?" ᱥᱮ, "ᱵᱟᱹᱵᱩ, ᱟᱢ ᱚᱠᱟᱨᱮ ᱢᱮᱱᱟᱢᱟ ᱵᱮᱴᱟ?" ᱟᱹᱞᱤᱧ ᱡᱮᱭᱥᱮ ᱠᱤ ᱥᱮᱫᱟᱭ ᱥᱟᱹᱜᱟᱹᱭ ᱛᱟᱦᱮᱸ ᱠᱟᱱ ᱛᱤᱧᱟᱹ, ᱥᱮ ᱟᱹᱛᱩ ᱨᱮ ᱠᱚᱲᱟ ᱜᱤᱫᱽᱨᱟᱹ ᱥᱟᱞᱟᱜ ᱦᱚᱸ᱾